ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ, ᱥᱟᱹᱜᱩᱱ ᱟᱛᱟᱝ ᱫᱟᱨᱟᱢ ᱢᱟᱞᱜᱟ ᱭᱩᱴᱩᱵ ᱪᱮᱱᱮᱞ ᱛᱮ᱾ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱫ ᱞᱤᱧ᱾ ᱮᱠᱫᱚᱢ ᱥᱮᱛᱟᱜ ᱵᱮᱲᱟ ᱠᱷᱚᱱ ᱱᱤᱛᱚᱜ ᱵᱟᱡᱟᱜ ᱠᱟᱱᱟ 7:30 ᱟᱨ ᱥᱳᱱᱟ ᱫᱚ ᱥᱮᱛᱟᱜ ᱥᱮᱛᱟᱜ ᱜᱮ ᱠᱟᱹᱢᱤ ᱥᱮᱱ ᱦᱩᱭ ᱠᱟᱱᱟ᱾ ᱩᱱᱤᱭᱟᱜ ᱰᱤᱭᱩᱴᱤ ᱡᱮᱢᱚᱱ ᱛᱟᱦᱮᱱ ᱜᱮᱭᱟ ᱨᱮᱜᱩᱞᱟᱨ ᱥᱮᱛᱟᱜ ᱵᱮᱲᱟ᱾ ᱪᱷᱩᱴᱤ ᱛᱟᱦᱮᱸ ᱞᱮᱠᱷᱟᱱ ᱜᱮ ᱚᱲᱟᱜ ᱨᱮ ᱧᱮᱞ ᱜᱮᱭᱟ ᱯᱮ, ᱵᱟᱝᱠᱷᱟᱱ ᱫᱚ ᱩᱱᱤ ᱵᱟᱯᱮ ᱧᱟᱢᱮᱭᱟ᱾ ᱟᱨ ᱤᱧ ᱦᱚᱸ ᱵᱮᱨᱮᱫ ᱟᱠᱟᱱᱟᱹᱧ, ᱛᱮᱦᱮᱧ ᱞᱚᱜᱚᱱ ᱫᱷᱟᱨᱟ ᱜᱮ ᱵᱮᱨᱮᱫ ᱟᱠᱟᱱᱟᱹᱧ᱾ ᱟᱨ ᱛᱮᱦᱮᱧᱟᱜ ᱣᱮᱫᱟᱨ ᱟᱞᱚᱯᱮ ᱞᱟᱹᱭᱟ, ᱥᱮᱛᱟᱜ ᱠᱷᱚᱱ ᱜᱮ ᱦᱟᱞᱠᱟ ᱦᱟᱞᱠᱟ ᱫᱟᱜ ᱮᱜᱼᱟᱭ᱾ ᱣᱮᱫᱟᱨ ᱟᱹᱰᱤ ᱪᱚᱨᱚᱠ ᱦᱚᱸ ᱞᱟᱹᱭ ᱫᱟᱲᱮᱭᱟᱜᱼᱟ ᱯᱮ, ᱢᱮᱱᱠᱷᱟᱱ ᱱᱚᱝᱠᱟ ᱡᱷᱤᱯᱤᱨ ᱡᱷᱤᱯᱤᱨ ᱫᱟᱜ ᱡᱩᱫᱤ ᱥᱟᱨᱟ ᱫᱤᱱᱴᱟ ᱡᱟᱠᱚ ᱦᱩᱭᱩᱜ ᱜᱮᱭᱟ ᱥᱮ, ᱮᱠᱫᱚᱢ ᱵᱮᱥ ᱵᱟᱝ ᱵᱩᱡᱷᱟᱹᱜ ᱜᱮᱭᱟ᱾ ᱛᱚ ᱣᱮᱫᱟᱨ ᱧᱮᱞᱛᱮ ᱛᱮᱦᱮᱧ ᱵᱷᱟᱵᱤ ᱠᱤᱧ ᱪᱚᱞᱚ ᱛᱮᱦᱮᱧ ᱠᱟᱹᱴᱤᱡ ᱵᱮᱥᱟᱜ ᱠᱟᱹᱴᱤᱡ ᱵᱨᱮᱠᱯᱷᱟᱥᱴ ᱵᱮᱱᱟᱣ ᱞᱟᱹᱜᱤᱫ᱾ ᱟᱨ ᱥᱳᱱᱟ ᱫᱚ ᱱᱚᱰᱮ ᱢᱟ ᱵᱟᱭ ᱡᱚᱢᱮᱜᱼᱟ, ᱱᱮᱛᱟᱨ ᱫᱤᱱ ᱢᱟ ᱵᱟᱰᱟᱭ ᱜᱮᱭᱟ ᱯᱮ ᱩᱱᱤ ᱫᱚ ᱦᱟᱸᱰᱮ ᱜᱮ ᱡᱚᱢᱮᱜᱼᱟᱭ ᱟᱭᱳ ᱛᱟᱠᱚ ᱴᱷᱮᱱ᱾ ᱟᱨ ᱛᱮᱦᱮᱧ ᱦᱚᱸ ᱪᱟᱞᱟᱣ ᱠᱟᱱᱟᱭ ᱱᱟ, ᱚᱸᱰᱮ ᱡᱚᱢ ᱵᱟᱲᱟ ᱠᱟᱛᱮ ᱛᱟᱨᱯᱚᱨ ᱠᱟᱹᱢᱤ ᱪᱟᱞᱟᱜ ᱟᱭ ᱱᱟ᱾ ᱛᱚ ᱤᱧ ᱵᱷᱟᱵᱤ ᱠᱤᱧ ᱪᱚᱞᱚ ᱤᱧ ᱞᱟᱹᱜᱤᱫ ᱵᱮᱱᱟᱣ ᱞᱟᱹᱜᱤᱫ᱾ ᱛᱚ ᱦᱳᱭ, ᱚᱱᱟᱜᱮ ᱪᱮᱫ ᱵᱮᱱᱟᱜ ᱤᱧ ᱫᱮᱠᱷᱟᱭᱮᱫ ᱯᱮ ᱤᱧ ᱦᱟᱸᱜ᱾ ᱟᱨ ᱱᱤᱛᱚᱜ ᱠᱷᱚᱱ ᱢᱩᱪᱟᱹᱫ ᱫᱷᱟᱹᱵᱤᱡ ᱱᱚᱣᱟ ᱵᱷᱤᱰᱤᱭᱳ ᱠᱚᱱᱴᱤᱱᱤᱭᱩᱥ ᱧᱮᱞ ᱛᱟᱵᱚᱱ ᱯᱮ᱾ ᱟᱨ ᱦᱚᱲᱢᱚ ᱠᱚ ᱴᱷᱤᱠ ᱴᱷᱟᱠ ᱵᱟᱹᱱᱩᱜᱼᱟ, ᱵᱟᱰᱟᱭ ᱜᱮᱭᱟ ᱯᱮ, ᱚᱱᱟ ᱠᱷᱟᱹᱛᱤᱨ ᱛᱮ ᱨᱮᱜᱩᱞᱟᱨ ᱵᱷᱤᱰᱤᱭᱳ ᱵᱟᱝ ᱦᱤᱡᱩᱜ ᱠᱟᱱᱟ᱾ ᱛᱟᱦᱚᱞᱮ ᱡᱚᱛᱚᱴᱟ ᱫᱟᱲᱮᱭᱟᱜ ᱞᱤᱧ ᱦᱟᱸᱜ ᱠᱟᱹᱴᱤᱡ ᱠᱟᱹᱴᱤᱡ ᱠᱟᱛᱮ ᱨᱮᱜᱩᱞᱟᱨ ᱟᱯᱞᱳᱰ ᱨᱮᱱᱟᱜ ᱪᱮᱥᱴᱟᱭᱟᱞᱤᱧ ᱦᱟᱸᱜ ᱦᱩᱰᱤᱧ ᱦᱩᱰᱤᱧ ᱵᱷᱤᱰᱤᱭᱳ᱾ ᱛᱚ ᱪᱚᱞᱚ ᱪᱮᱫ ᱵᱮᱱᱟᱜ ᱤᱧ ᱫᱮᱠᱷᱟᱭᱮᱫ ᱯᱮ᱾ ᱛᱚ ᱱᱚᱜᱼᱚᱭ ᱧᱮᱞ ᱠᱮᱭᱟ ᱯᱮ, ᱵᱮᱱᱟᱣ ᱢᱟ ᱫᱮᱠᱷᱟ ᱠᱮᱫ ᱯᱮᱭᱟᱹᱧ, ᱛᱚ ᱯᱷᱟᱭᱱᱟᱞᱤ ᱟᱹᱜᱩ ᱦᱩᱭ ᱠᱟᱹᱧ᱾ ᱟᱨ ᱛᱮᱦᱮᱧ ᱫᱚ ᱮᱠᱪᱩᱭᱮᱞᱤ ᱵᱮᱱᱟᱣ ᱠᱟᱹᱧ ᱟᱴᱟ ᱨᱮᱱᱟᱜ, ᱢᱚᱭᱫᱟ ᱵᱟᱝ ᱛᱟᱦᱮᱸ ᱞᱮᱱᱟ᱾ ᱟᱨ ᱱᱤᱛᱚᱜ ᱢᱟ ᱢᱚᱭᱫᱟ ᱡᱚᱢ ᱦᱚᱸ ᱵᱮᱥ ᱵᱟᱝ, ᱚᱱᱟ ᱠᱷᱟᱹᱛᱤᱨ ᱟᱴᱟ ᱛᱮᱜᱮ ᱵᱮᱱᱟᱣ ᱠᱤᱧ᱾ ᱟᱨ ᱣᱮᱫᱟᱨ ᱧᱮᱞᱛᱮ ᱡᱚᱢ ᱦᱚᱸ ᱡᱚᱢ ᱥᱟᱱᱟᱧ ᱠᱟᱱ ᱛᱟᱦᱮᱸᱫ, ᱚᱱᱟ ᱠᱷᱟᱹᱛᱤᱨ ᱵᱷᱟᱵᱤ ᱠᱤᱧ ᱪᱚᱞᱚ ᱟᱴᱟ ᱛᱮᱜᱮ ᱵᱮᱱᱟᱣ ᱞᱟᱹᱜᱤᱫ᱾ ᱛᱚ ᱯᱷᱩᱞᱟᱹ ᱫᱚ ᱯᱷᱩᱞᱟᱹ ᱞᱮᱱᱟ, ᱠᱤᱱᱛᱩ ᱱᱤᱛᱚᱜ ᱫᱚ ᱪᱮᱠᱟ ᱢᱟᱱᱮ ᱪᱚᱯᱚᱫ ᱪᱟᱵᱟ ᱟᱠᱟᱱᱟ, ᱠᱟᱹᱴᱤᱡ ᱞᱮᱴ ᱦᱚᱸ ᱞᱮᱴ ᱠᱤᱧ, ᱢᱟᱱᱮ ᱵᱮᱱᱟᱣ ᱯᱚᱨᱮ ᱛᱟᱨᱯᱚᱨ ᱯᱷᱨᱮᱥ ᱮᱱᱟᱹᱧ, ᱛᱟᱨᱯᱚᱨᱮ ᱢᱟᱱᱮ ᱴᱟᱭᱤᱢ ᱪᱟᱞᱟᱣᱮᱱᱟ ᱠᱟᱹᱴᱤᱡ᱾ ᱟᱨ ᱱᱚᱜᱼᱚᱭ ᱱᱚᱰᱮ ᱠᱟᱹᱴᱤᱡ ᱪᱟᱱᱟ ᱰᱟᱞᱤ ᱵᱮᱱᱟᱣ ᱠᱟᱹᱧ ᱦᱟᱸᱜ, ᱪᱷᱳᱞᱟ ᱨᱮᱱᱟᱜ ᱰᱟᱞᱤ ᱚᱠᱟ ᱞᱟᱹᱭ ᱜᱮᱭᱟ ᱠᱚ᱾ ᱛᱚ ᱱᱚᱣᱟ ᱜᱮ ᱤᱧᱟᱹᱜ ᱵᱨᱮᱠᱯᱷᱟᱥᱴ ᱛᱤᱧ ᱛᱮᱦᱮᱧ, ᱱᱚᱣᱟ ᱜᱮ ᱡᱚᱢᱟᱹᱧ ᱦᱟᱸᱜ᱾ ᱟᱨ ᱥᱮᱛᱟᱜ ᱥᱮᱛᱟᱜ ᱤᱧ ᱡᱟᱹᱯᱤᱫ ᱠᱷᱚᱱ ᱵᱮᱨᱮᱫ ᱞᱟᱦᱟ ᱨᱮᱜᱮ, ᱢᱟᱱᱮ 6ᱴᱟ ᱠᱚ ᱥᱮᱱ ᱵᱮᱨᱮᱫ ᱠᱟᱛᱮ ᱧᱮᱞᱮᱜ ᱤᱧ ᱥᱳᱱᱟ ᱫᱚ ᱠᱟᱹᱴᱤᱡ ᱪᱩᱞᱩᱝ ᱵᱮᱨᱮᱫ ᱠᱟᱛᱮ ᱢᱟᱨᱠᱮᱴ ᱥᱮᱱ ᱥᱮᱱ ᱞᱮᱱ ᱛᱟᱦᱮᱸᱫ᱾ ᱢᱟᱨᱠᱮᱴ ᱢᱟᱱᱮ ᱮᱠᱫᱚᱢ ᱥᱟᱺᱜᱤᱧ ᱵᱟᱞᱟ ᱫᱚ ᱵᱟᱝ, ᱥᱩᱨ ᱵᱟᱞᱟ᱾ ᱟᱨ ᱦᱟᱹᱠᱩ ᱠᱚ ᱟᱹᱜᱩ ᱦᱚᱴᱚ ᱟᱠᱟᱫᱤᱧᱟ᱾ ᱛᱚ ᱛᱮᱦᱮᱧᱟᱜ ᱨᱮᱥᱤᱯᱤ ᱦᱟᱹᱠᱩ ᱠᱚ ᱵᱮᱱᱟᱣ ᱤᱧ ᱦᱟᱸᱜ᱾ ᱟᱹᱰᱤ ᱫᱤᱱ ᱠᱷᱚᱱ ᱢᱟᱱᱮ ᱵᱷᱮᱡᱤᱴᱮᱵᱚᱞᱥ ᱠᱚ ᱡᱚᱢ ᱡᱚᱢ ᱛᱮ ᱟᱨ ᱵᱮᱥ ᱵᱟᱝ ᱵᱩᱡᱷᱟᱹᱜ ᱠᱟᱱᱟ᱾ ᱛᱚ ᱡᱤᱞ ᱠᱚᱢᱟ ᱵᱟᱝ ᱡᱚᱢ ᱜᱟᱱᱚᱜ ᱠᱟᱱᱟ, ᱚᱱᱟ ᱠᱷᱟᱹᱛᱤᱨ ᱛᱮ ᱦᱟᱹᱠᱩ ᱜᱮ ᱟᱹᱜᱩ ᱠᱟᱜ ᱤᱧ ᱦᱟᱸᱜ᱾ ᱛᱚ ᱪᱮᱫ ᱦᱟᱹᱠᱩ ᱟᱹᱜᱩ ᱠᱟᱜ ᱵᱟᱝ ᱵᱟᱰᱟᱭ, ᱪᱚᱸᱫᱟ ᱥᱚᱢᱚᱭ ᱫᱮᱠᱷᱟ ᱯᱮ ᱤᱧ ᱦᱟᱸᱜ᱾ ᱛᱚ ᱚᱱᱟ ᱫᱚ ᱛᱟᱭᱱᱚᱢ ᱠᱟᱛᱷᱟ, ᱞᱟᱧᱪ ᱴᱟᱭᱤᱢ ᱨᱮ ᱧᱮᱞᱚᱜᱼᱟ ᱱᱟᱦᱟᱜ᱾ ᱱᱤᱛᱚᱜ ᱱᱚᱣᱟ ᱡᱚᱢ ᱞᱮᱜᱮ ᱤᱧ ᱟᱜᱮ᱾ ᱛᱚ ᱪᱚᱞᱚ ᱯᱷᱟᱴᱟᱯᱷᱟᱴ ᱡᱚᱢ ᱞᱮᱜᱮ, ᱛᱟᱨᱯᱚᱨ ᱨᱟᱱ ᱠᱚ ᱡᱚᱢ ᱦᱩᱭᱩᱜ ᱛᱤᱧᱟ ᱱᱟᱦᱟᱜ᱾ ᱱᱤᱛᱚᱜ ᱢᱟ ᱴᱟᱭᱤᱢ ᱴᱟᱭᱤᱢ ᱨᱮ ᱡᱚᱢ ᱫᱚᱨᱠᱟᱨ ᱥᱮ᱾ ᱛᱚ ᱪᱚᱞᱚ ᱡᱚᱢ ᱞᱮᱜᱮ᱾ ᱟᱨ ᱥᱳᱱᱟ ᱫᱚ ᱪᱟᱱᱟ ᱰᱟᱹᱞᱤ ᱵᱟᱭ ᱠᱩᱥᱤᱜ ᱜᱮᱭᱟ᱾ ᱩᱱᱤ ᱫᱚ ᱢᱚᱴᱚᱨ ᱩᱛᱩ ᱵᱟᱝᱠᱷᱟᱱ ᱠᱟᱵᱞᱤ ᱵᱩᱴᱟᱹ ᱩᱛᱩ, ᱚᱱᱟ ᱠᱚ ᱠᱩᱥᱤᱜ ᱜᱮᱭᱟ᱾ ᱪᱟᱱᱟ ᱰᱟᱹᱞᱤᱴᱟ ᱵᱟᱭ ᱠᱩᱥᱤᱜ ᱜᱮᱭᱟ᱾ ᱢᱮᱱᱠᱷᱟᱱ ᱤᱧ ᱟᱵᱟᱨ ᱪᱟᱱᱟ ᱰᱟᱹᱞᱤᱴᱟ ᱜᱮ ᱡᱟᱹᱥᱛᱤ ᱠᱩᱥᱤᱜ ᱜᱮᱭᱟ᱾ ᱛᱚ ᱚᱱᱟ ᱠᱷᱟᱹᱛᱤᱨ ᱩᱱᱤ ᱵᱟᱹᱱᱩᱭᱟ, ᱛᱚ ᱚᱱᱟ ᱠᱷᱟᱹᱛᱤᱨ ᱛᱮ ᱵᱮᱱᱟᱣ ᱜᱚᱫ ᱫᱤᱧ᱾ ᱛᱚ ᱱᱚᱜᱼᱚᱭ ᱵᱟᱨ ᱨᱚᱠᱚᱢ ᱦᱟᱹᱠᱩ ᱟᱹᱜᱩ ᱟᱠᱟᱫ ᱥᱳᱱᱟ, ᱧᱮᱞ ᱛᱟᱵᱚᱱ ᱯᱮ᱾ ᱱᱚᱣᱟ ᱫᱚ ᱦᱩᱭᱩᱜ ᱠᱟᱱᱟ ᱯᱚᱢᱯᱷᱨᱮᱴ ᱦᱟᱹᱠᱩ ᱟᱨ ᱱᱚᱣᱟ ᱫᱚ ᱤᱪᱟᱹᱜ ᱦᱟᱹᱠᱩ᱾ ᱛᱚ ᱤᱪᱟᱹᱜ ᱦᱟᱹᱠᱩ ᱫᱚ ᱯᱷᱨᱤᱡᱽ ᱨᱮ ᱫᱚᱦᱚ ᱠᱟᱜ ᱤᱧ ᱦᱟᱸᱜ ᱜᱟᱯᱟ ᱞᱟᱹᱜᱤᱫ, ᱵᱟᱝ ᱪᱚᱸᱫᱟᱭᱟᱹᱧ᱾ ᱟᱨ ᱛᱮᱦᱮᱧ ᱫᱚ ᱱᱚᱣᱟ ᱵᱟᱨᱭᱟ ᱪᱚᱸᱫᱟᱭᱟᱹᱧ᱾ ᱟᱨ ᱧᱮᱞ ᱫᱟᱲᱮᱭᱟᱜ ᱠᱟᱱᱟ ᱯᱮ, ᱱᱚᱣᱟ ᱢᱟ ᱯᱚᱢᱯᱷᱨᱮᱴ ᱦᱟᱹᱠᱩ ᱵᱮᱝᱜᱚᱞᱤ ᱨᱮ ᱞᱟᱹᱭ ᱜᱮᱭᱟ ᱠᱚ, ᱟᱨ ᱩᱲᱤᱭᱟ ᱨᱮᱫᱚ ᱯᱷᱤᱨᱠᱤ ᱞᱟᱹᱭ ᱜᱮᱭᱟ ᱠᱚ᱾ ᱛᱚ ᱥᱟᱱᱛᱟᱲ ᱛᱮ ᱪᱮᱫ ᱞᱟᱹᱭ ᱜᱮᱭᱟ ᱠᱚ, ᱠᱚᱢᱮᱱᱴ ᱨᱮ ᱱᱤᱦᱟᱹᱛ ᱞᱟᱹᱭ ᱛᱟᱵᱚᱱ ᱯᱮ ᱱᱟ᱾ ᱥᱟᱱᱛᱟᱲ ᱛᱮ ᱵᱟᱹᱞᱤᱧ ᱵᱟᱰᱟᱭᱟᱞᱤᱧ ᱱᱚᱣᱟ ᱦᱟᱹᱠᱩ ᱨᱮᱱᱟᱜ ᱧᱩᱛᱩᱢ ᱪᱮᱫ᱾ ᱛᱚ ᱟᱹᱰᱤ ᱫᱤᱱ ᱯᱚᱨᱮ ᱟᱹᱜᱩ ᱟᱠᱟᱫ, ᱧᱮᱞ ᱞᱮᱜᱤᱧ ᱪᱮᱠᱟ ᱦᱩᱭᱩᱜ ᱠᱟᱱᱟ ᱱᱟ᱾ ᱛᱚ ᱱᱚᱣᱟ ᱵᱮᱥ ᱞᱮᱠᱟ ᱥᱟᱞᱟ ᱞᱮᱜᱤᱧ, ᱛᱟᱨᱯᱚᱨ ᱪᱚᱸᱫᱟᱭᱟᱹᱧ ᱱᱚᱣᱟᱴᱟᱜ, ᱟᱨ ᱱᱚᱣᱟᱴᱟᱜ ᱯᱷᱨᱤᱡᱽ ᱨᱮ ᱫᱚᱦᱚ ᱞᱮᱜᱤᱧ᱾ ᱛᱚ ᱱᱚᱜᱼᱚᱭ ᱱᱚᱰᱮ ᱫᱟᱠᱟ ᱵᱟᱹᱭᱥᱟᱹᱣ ᱦᱩᱭ ᱠᱟᱹᱧ, ᱟᱨ ᱥᱟᱶᱛᱮ ᱦᱟᱹᱠᱩ ᱠᱚ ᱥᱟᱞᱟ ᱵᱟᱲᱟ ᱠᱟᱛᱮ ᱱᱚᱜᱼᱚᱭ ᱱᱤᱛᱚᱜ ᱵᱷᱟᱹᱡᱤ ᱵᱟᱹᱭᱥᱟᱹᱣ ᱠᱟᱹᱧ᱾ ᱟᱨ ᱱᱚᱣᱟ ᱦᱟᱹᱠᱩ ᱛᱮᱦᱮᱧ ᱩᱛᱩᱭᱟᱹᱧ ᱦᱟᱸᱜ ᱱᱚᱜᱼᱚᱭ ᱵᱮᱸᱜᱟᱲ, ᱟᱹᱞᱩ ᱟᱨ ᱴᱟᱢᱟᱴᱳᱨ ᱥᱟᱶᱛᱮ ᱵᱟᱥ, ᱟᱨ ᱢᱤᱫᱴᱟᱝ ᱜᱮ ᱛᱮᱦᱮᱧ ᱩᱛᱩᱭᱟᱹᱧ ᱦᱟᱸᱜ᱾ ᱛᱚ ᱱᱚᱜᱼᱚᱭ ᱩᱛᱩ ᱢᱟ ᱪᱟᱹᱞᱩ ᱠᱟᱱᱟ᱾ ᱤᱪᱟᱹᱜ ᱦᱟᱹᱠᱩ ᱫᱚ ᱜᱟᱯᱟ ᱠᱚᱛᱮᱧ ᱛᱮᱭᱟᱨᱟᱹᱧ ᱦᱟᱸᱜ᱾ ᱢᱤᱫ ᱫᱤᱱ ᱨᱮ ᱵᱟᱨᱭᱟ ᱦᱟᱹᱠᱩ ᱡᱚᱢ ᱞᱮᱠᱷᱟᱱ ᱴᱮᱥᱴ ᱦᱚᱸ ᱵᱟᱝ ᱧᱟᱢᱚᱜ ᱜᱮᱭᱟ, ᱪᱮᱫ ᱦᱚᱸ ᱵᱟᱝᱟ᱾ ᱛᱚ ᱚᱱᱟ ᱠᱷᱟᱹᱛᱤᱨ ᱛᱮ ᱵᱟᱥ ᱱᱚᱣᱟ ᱜᱮ ᱩᱛᱩ᱾ ᱩᱛᱩ ᱤᱥᱤᱱ ᱦᱩᱭ ᱪᱟᱵᱟ ᱠᱮᱜᱼᱟᱹᱧ ᱟᱨ ᱱᱚᱜᱼᱚᱭ ᱡᱚᱢ ᱦᱚᱸ ᱫᱩᱲᱩᱵ ᱦᱩᱭ ᱠᱟᱱᱟᱭ ᱦᱮᱡ ᱠᱟᱛᱮ᱾ ᱟᱨ ᱛᱮᱦᱮᱧ ᱥᱮᱛᱟᱜ ᱠᱷᱚᱱ ᱪᱮᱫ ᱦᱚᱸ ᱵᱟᱭ ᱡᱚᱢ ᱟᱠᱟᱫ, ᱯᱩᱨᱟᱹ ᱩᱯᱟᱹᱥ ᱨᱮ ᱢᱮᱱᱟᱭᱟ᱾ ᱯᱩᱨᱟᱹ ᱤᱧ ᱦᱚᱸ ᱩᱯᱟᱹᱥ ᱠᱚᱨᱟᱭ ᱜᱮ᱾ ᱟᱨ ᱤᱧ ᱫᱚ ᱥᱮᱛᱟᱜ ᱥᱮᱛᱟᱜ ᱡᱚᱢ ᱟᱠᱟᱫᱟᱹᱧ ᱯᱩᱨᱤ᱾ ᱵᱟᱢ ᱵᱟᱰᱟᱭ ᱞᱮᱧ, ᱦᱮᱡ ᱠᱟᱛᱮ ᱞᱟᱹᱭᱟᱹᱧ ᱠᱟᱱᱟᱭ, "ᱡᱚᱢ ᱟᱠᱟᱫᱟ ᱠᱷᱟᱡ ᱤᱧ?" ᱵᱟᱝ, ᱵᱟᱝ, FB ᱨᱮ ᱧᱮᱞ ᱠᱮᱜᱼᱟᱹᱧ, ᱯᱳᱥᱴ ᱜᱚᱫ ᱟᱠᱟᱫᱟᱭ᱾ ᱦᱮᱸ? ᱟᱫᱚ ᱠᱚᱢᱮᱱᱴ ᱟᱠᱟᱫ ᱤᱧ ᱞᱟᱹᱜᱤᱫ ᱫᱚ, ᱞᱟᱹᱭ, "ᱟᱢ ᱞᱟᱹᱜᱤᱫ ᱫᱚ ᱵᱟᱹᱱᱩᱜ᱾" ᱟᱢ ᱞᱟᱹᱜᱤᱫ ᱫᱚ ᱦᱟᱹᱠᱩ ᱩᱛᱩ ᱟᱨ ᱫᱟᱠᱟ ᱰᱟᱭᱨᱮᱠᱴ᱾ ᱟᱹᱰᱤ ᱫᱤᱱ ᱯᱚᱨᱮ ᱱᱚᱣᱟ ᱦᱟᱹᱠᱩ ᱟᱹᱜᱩ ᱠᱟᱢ᱾ ᱟᱨ ᱱᱚᱣᱟ ᱦᱟᱹᱠᱩ ᱥᱟᱱᱛᱟᱲ ᱛᱮ ᱪᱮᱫ ᱞᱟᱹᱭ ᱜᱮᱭᱟ ᱠᱚ ᱵᱟᱰᱟᱭ ᱜᱮᱭᱟᱢ? ᱦᱮᱸ, ᱵᱟᱢ ᱵᱟᱰᱟᱭᱟ ᱵᱟᱝ? ᱯᱷᱤᱨᱠᱤ ᱜᱮ ᱞᱟᱹᱭ ᱜᱮᱭᱟ ᱠᱚ᱾ ᱚᱱᱟ ᱢᱟ ᱩᱲᱤᱥᱥᱟ ᱨᱮ ᱞᱟᱹᱭ ᱜᱮᱭᱟ ᱠᱚ, ᱩᱲᱤᱭᱟ ᱦᱚᱲ᱾ ᱥᱟᱱᱛᱟᱲ ᱛᱮ? ᱟᱵᱚ ᱩᱲᱤᱥᱥᱟ ᱚᱠᱟ ᱞᱟᱹᱭ ᱜᱮᱭᱟ ᱠᱚ, ᱚᱱᱟ ᱜᱮ ᱴᱷᱤᱠ᱾ ᱦᱚᱸ, ᱩᱲᱤᱥᱥᱟ ᱨᱮᱜᱮ ᱚᱨᱤᱡᱤᱱᱟᱞ ᱥᱟᱱᱛᱟᱲ ᱦᱚᱲ ᱛᱟᱦᱮᱱ ᱜᱮᱭᱟ ᱱᱟ ᱯᱨᱟᱭ ᱛᱚ᱾ ᱠᱤᱱᱛᱩ ᱵᱟᱝ, ᱵᱟᱝ, ᱤᱧ ᱦᱚᱸ ᱵᱟᱝ ᱵᱟᱲᱟᱭ ᱞᱮᱠᱟᱛᱮ ᱞᱟᱹᱭ᱾ ᱟᱢ ᱟᱨ ᱵᱟᱨᱭᱟ ᱜᱟᱱ ᱵᱟᱢ ᱟᱹᱜᱩ ᱞᱮᱭᱟ? ᱠᱷᱟᱹᱞᱤ ᱵᱟᱨᱭᱟ ᱜᱮ ᱟᱹᱜᱩ ᱞᱮᱢ᱾ ᱤᱧ ᱵᱟᱨᱭᱟ ᱟᱢ ᱞᱟᱹᱜᱤᱫ ᱜᱮ ᱟᱹᱜᱩ ᱞᱮᱭᱟ᱾ ᱚ ᱦᱚᱸ᱾ ᱮᱵᱟᱨ ᱟᱢ ᱡᱩᱫᱤ ᱵᱟᱢ ᱡᱚᱢ ᱠᱚᱣᱟᱢ, ᱤᱧ ᱦᱟᱹᱴᱤᱧ ᱟᱹᱧᱟᱢ, ᱤᱧ ᱠᱤ ᱢᱟᱱᱟᱧ? ᱟᱪᱪᱷᱟ, ᱟᱪᱪᱷᱟ᱾ ᱚᱱᱟ ᱜᱮ ᱞᱟᱹᱭ ᱤᱧ ᱱᱩᱭ ᱵᱟᱨᱭᱟ ᱯᱤᱥ ᱢᱟᱛᱨᱚ ᱟᱹᱜᱩ ᱠᱟᱭ᱾ ᱵᱮᱥ ᱵᱩᱡᱷᱟᱹᱜ ᱠᱟᱱᱟ? ᱦᱮᱸ᱾ ᱦᱳᱭ, ᱠᱷᱟᱹᱞᱤ ᱠᱚᱢ ᱮᱱᱟ᱾ ᱟᱨ ᱢᱤᱫ ᱯᱤᱥ ᱠᱟᱛᱮ ᱛᱟᱦᱮᱸ ᱞᱮᱠᱷᱟᱱ? ᱞᱟᱹᱭ ᱜᱮᱭᱟᱢ᱾ ᱚ, ᱴᱷᱤᱠ ᱜᱮᱭᱟ, ᱟᱵᱟᱨ ᱵᱮᱥ ᱵᱩᱡᱷᱟᱹᱣ ᱞᱮᱠᱷᱟᱱ ᱟᱵᱟᱨ ᱟᱹᱜᱩ ᱦᱩᱭᱩᱜᱼᱟ ᱱᱟᱦᱟᱜ᱾ ᱵᱟᱱᱟ ᱦᱚᱲᱟᱜ ᱜᱮ ᱡᱚᱢ ᱵᱟᱲᱟ ᱠᱚ ᱠᱚᱢᱯᱞᱤᱴ ᱮᱱ ᱛᱟᱹᱞᱤᱧᱟ᱾ ᱟᱨ ᱱᱤᱛᱚᱜ ᱫᱚ ᱤᱧ ᱠᱟᱹᱴᱤᱡ ᱪᱩᱞᱩᱝ ᱵᱮᱞᱠᱚᱱᱤ ᱥᱮᱱ ᱦᱮᱡ ᱠᱟᱹᱱᱟᱹᱧ᱾ ᱮᱛᱚ ᱪᱚᱨᱚᱠ ᱵᱩᱡᱷᱟᱹᱜ ᱠᱟᱱᱟ ᱥᱮ ᱣᱮᱫᱟᱨ ᱴᱟ, ᱢᱟᱱᱮ ᱟᱨ ᱥᱮᱛᱟᱜ ᱠᱷᱚᱱ ᱜᱮ ᱮᱠᱫᱚᱢ ᱦᱟᱞᱠᱟ ᱦᱟᱞᱠᱟ ᱡᱷᱤᱯᱤᱨ ᱡᱷᱤᱯᱤᱨ ᱫᱟᱜᱮᱜᱼᱟᱭ᱾ ᱟᱨ ᱥᱩᱫᱷᱩ ᱛᱮᱦᱮᱧ ᱵᱚᱞᱮ ᱫᱚ ᱵᱟᱝᱟ, ᱢᱟᱱᱮ ᱵᱟᱨ ᱯᱮ ᱫᱤᱱ ᱠᱷᱚᱱ ᱜᱮ ᱱᱚᱝᱠᱟ ᱣᱮᱫᱟᱨ ᱫᱚᱦᱚ ᱠᱟᱭ᱾ ᱛᱚ ᱵᱮᱥ ᱦᱚᱸ ᱵᱩᱡᱷᱟᱹᱜ ᱜᱮᱭᱟ, ᱟᱵᱟᱨ ᱥᱚᱫᱟ ᱵᱮᱲᱟ ᱫᱟᱜ ᱞᱮᱠᱷᱟᱱ ᱦᱚᱸ ᱚᱠᱟ ᱥᱮᱱ ᱦᱚᱸ ᱵᱟᱝ ᱪᱟᱞᱟᱣ ᱜᱟᱱᱚᱜ ᱜᱮᱭᱟ᱾ ᱛᱟᱦᱚᱸ ᱪᱚᱞᱚ ᱫᱮᱠᱷᱟᱭ ᱯᱮ, ᱧᱮᱞ ᱛᱟᱵᱚᱱ ᱯᱮ ᱛᱤᱱᱟᱹᱜ ᱪᱚᱨᱚᱠ ᱧᱮᱞᱚᱜ ᱠᱟᱱᱟ, ᱯᱩᱨᱟᱹ ᱦᱟᱨᱟ ᱦᱟᱨᱟ᱾ ᱯᱩᱨᱟᱹ ᱧᱮᱞ ᱛᱟᱵᱚᱱ ᱯᱮ, ᱫᱟᱜᱮᱜᱼᱟᱭ ᱛᱚ, ᱯᱩᱨᱟᱹ ᱫᱟᱨᱮ ᱠᱚ ᱯᱩᱨᱟᱹ ᱞᱚᱦᱚᱫ ᱪᱟᱵᱟ ᱟᱠᱟᱱᱟ, ᱟᱹᱰᱤ ᱪᱚᱨᱚᱠ ᱧᱮᱞᱚᱜ ᱠᱟᱱᱟ᱾ ᱟᱨ ᱚᱱᱛᱮ ᱨᱮ ᱚᱱᱟ ᱥᱟᱭᱤᱰ ᱨᱮ ᱛᱟᱦᱮᱸ ᱞᱮᱱᱟ ᱚᱱᱟ ᱠᱟᱥᱤ ᱵᱟᱦᱟ᱾ ᱛᱚ ᱠᱟᱥᱤ ᱵᱟᱦᱟ ᱴᱷᱮᱱ ᱟᱹᱞᱤᱧᱟᱜ ᱯᱷᱳᱴᱳ ᱥᱩᱴ ᱨᱮᱱᱟᱜ ᱤᱪᱪᱷᱟᱹ ᱠᱚ ᱛᱟᱦᱮᱸ ᱞᱮᱱ ᱛᱟᱹᱞᱤᱧᱟ, ᱢᱮᱱᱠᱷᱟᱱ ᱡᱟ ᱫᱟᱜᱮᱜᱼᱟᱭ, ᱡᱟ ᱫᱟᱜᱮᱜᱼᱟᱭ, ᱱᱚᱣᱟ ᱫᱟᱜ ᱨᱮ ᱚᱱᱟ ᱫᱟᱨᱮ ᱠᱚ ᱡᱷᱚᱛᱚ ᱞᱚᱴᱚᱢ ᱪᱟᱵᱟ ᱟᱠᱟᱱᱟ᱾ ᱚᱱᱟ ᱢᱮᱱᱟᱜᱼᱟ ᱵᱟᱧᱪᱟᱜᱼᱟ ᱥᱮ ᱵᱟᱝᱟ, ᱚᱱᱟ ᱫᱚ ᱚᱠᱚᱭ ᱵᱟᱰᱟᱭ᱾ ᱛᱤᱥ ᱪᱟᱵᱟᱜᱼᱟ ᱫᱟᱜ ᱧᱮᱞ ᱞᱮᱜᱮ ᱵᱚᱱ᱾ ᱟᱨ ᱯᱩᱨᱟᱹ ᱱᱚᱣᱟ ᱠᱚ ᱮᱨᱤᱭᱟ ᱨᱮ ᱯᱩᱨᱟᱹ ᱵᱟᱱ ᱩᱛᱟᱹᱨ ᱟᱠᱟᱫ ᱠᱚ᱾ ᱚᱸᱰᱮ ᱫᱟᱜ ᱧᱮᱞᱚᱜ ᱠᱟᱱᱟ ᱠᱟᱹᱴᱤᱡ ᱠᱟᱹᱴᱤᱡ ᱚᱱᱟ ᱵᱷᱤᱛᱨᱤ ᱨᱮ, ᱚᱱᱟ ᱠᱚ ᱯᱩᱨᱟᱹ ᱡᱚᱞᱟ ᱮᱨᱤᱭᱟ ᱛᱚ, ᱯᱩᱨᱟᱹ ᱯᱩᱨᱤ ᱮᱠᱫᱚᱢ ᱫᱟᱜ ᱯᱮᱨᱮᱡ ᱪᱟᱵᱟ ᱟᱠᱟᱱᱟ᱾ ᱟᱨ ᱨᱮᱴᱚ ᱠᱚ ᱧᱤᱫᱟᱹ ᱵᱮᱲᱟ ᱠᱷᱟᱱ ᱜᱮ ᱨᱮᱴᱚ ᱠᱚ ᱴᱮᱸ ᱴᱮᱸ ᱥᱟᱣᱩᱱᱰ ᱜᱮᱭᱟ ᱠᱚ᱾ ᱛᱚ ᱦᱳᱭ, ᱟᱹᱰᱤ ᱪᱚᱨᱚᱠ ᱵᱩᱡᱷᱟᱹᱜ ᱠᱟᱱᱟ᱾ ᱟᱨ ᱥᱳᱱᱟ ᱢᱟ ᱡᱚᱢ ᱵᱟᱲᱟ ᱠᱟᱛᱮ ᱱᱚᱝᱠᱟ ᱣᱮᱫᱟᱨ ᱡᱟᱹᱯᱤᱫ ᱜᱚᱫ ᱟᱠᱟᱭ ᱩᱱᱤ ᱫᱚ᱾ ᱱᱚᱜᱼᱚᱭ ᱡᱟᱹᱯᱤᱫ ᱟᱠᱟᱭ, ᱧᱮᱞ ᱛᱟᱵᱚᱱ ᱯᱮ ᱚᱸᱰᱮ᱾ ᱟᱨ ᱩᱱᱤ ᱫᱚ ᱢᱟᱱᱮ ᱨᱮᱭᱟᱲ ᱫᱤᱱ, ᱩᱫᱽᱜᱟᱹᱨ ᱫᱤᱱ, ᱫᱟᱜ ᱡᱟᱹᱯᱩᱫ ᱫᱤᱱ, ᱥᱚᱫᱟ ᱵᱮᱲᱟ ᱜᱮ ᱡᱟᱦᱟᱱᱟᱜ ᱯᱚᱴᱚᱢ ᱠᱟᱛᱮ ᱜᱮ ᱡᱟᱹᱯᱤᱫ ᱜᱮᱭᱟᱭ᱾ ᱩᱱᱤ ᱫᱚ ᱮᱠᱫᱚᱢ ᱨᱮᱭᱟᱲ ᱜᱮ ᱵᱩᱡᱷᱟᱹᱣ ᱜᱮᱭᱟᱭ ᱟᱨ ᱤᱧ ᱫᱚ ᱩᱫᱽᱜᱟᱹᱨ ᱜᱮ ᱵᱩᱡᱷᱟᱹᱣ ᱜᱤᱭᱟᱹᱧ᱾ ᱛᱚ ᱪᱚᱞᱚ, ᱤᱧ ᱦᱚᱸ ᱠᱟᱹᱴᱤᱡ ᱪᱩᱞᱩᱝ ᱨᱮᱥᱴ ᱠᱚ ᱦᱟᱛᱟᱣ ᱵᱟᱲᱟ ᱞᱮᱜᱤᱧ᱾ ᱤᱧ ᱫᱚ ᱱᱤᱛᱚᱜ ᱜᱮ ᱡᱚᱢ ᱠᱤᱧ ᱡᱟᱥᱴ, ᱟᱨ ᱥᱳᱱᱟ ᱫᱚ ᱟᱹᱰᱤ ᱜᱷᱟᱹᱲᱤ ᱞᱟᱦᱟ ᱨᱮᱜᱮ ᱡᱚᱢ ᱞᱮᱜᱼᱟᱭ᱾ ᱛᱚ ᱚᱱᱟ ᱫᱚ ᱡᱚᱢ ᱵᱟᱲᱟ ᱠᱟᱛᱮ ᱩᱱᱤ ᱫᱚ ᱡᱟᱹᱯᱤᱫ ᱦᱩᱭ ᱠᱟᱭ, ᱟᱨ ᱤᱧ ᱫᱚ ᱱᱤᱛᱚᱜ ᱫᱮᱠᱷᱤ ᱵᱷᱤᱰᱤᱭᱳ ᱠᱚ ᱮᱰᱤᱴ ᱨᱮᱱᱟᱜ ᱛᱟᱦᱮᱸ ᱞᱮᱠᱷᱟᱱ ᱮᱰᱤᱴ ᱵᱟᱲᱟᱭ, ᱵᱟᱝᱠᱷᱟᱱ ᱤᱧ ᱦᱚᱸ ᱠᱟᱹᱴᱤᱡ ᱨᱮᱥᱴ ᱦᱟᱛᱟᱣ ᱤᱧ ᱦᱟᱸᱜ᱾ ᱛᱚ ᱪᱚᱞᱚ, ᱥᱳᱱᱟ ᱵᱮᱨᱮᱫ ᱞᱮᱠᱷᱟᱱ ᱟᱵᱟᱨ ᱛᱟᱨᱟᱥᱤᱧ ᱵᱮᱲᱟ ᱦᱤᱡᱩᱜ ᱠᱟᱱᱟ᱾ ᱛᱮᱦᱮᱧᱟᱜ ᱣᱮᱫᱟᱨ ᱢᱟ ᱟᱹᱰᱤ ᱵᱮᱥ, ᱥᱮᱛᱟᱜ ᱠᱷᱚᱱ ᱜᱮ ᱵᱮᱥ ᱵᱮᱥ ᱡᱚᱢᱟᱜ ᱦᱩᱭᱩᱜ ᱠᱟᱱᱟ᱾ ᱟᱨ ᱱᱤᱛᱚᱜ ᱱᱚᱜᱼᱚᱭ ᱧᱮᱞ ᱛᱟᱵᱚᱱ ᱯᱮ, ᱱᱚᱝᱠᱟ ᱣᱮᱫᱟᱨ ᱨᱮ ᱠᱟᱹᱴᱤᱡ ᱛᱮᱞᱮ ᱵᱷᱟᱹᱡᱤ ᱠᱚ ᱵᱟᱝ ᱡᱚᱢ ᱞᱮᱠᱷᱟᱱ ᱠᱤ ᱦᱩᱭᱩᱜᱼᱟ? ᱵᱮᱥ, ᱦᱮᱸ? ᱵᱮᱥ᱾ ᱛᱚ ᱧᱮᱞ ᱛᱟᱵᱚᱱ ᱯᱮ, ᱵᱟᱨᱭᱟ ᱵᱮᱸᱜᱟᱲ ᱨᱮᱱᱟᱜ ᱪᱚᱯ, ᱵᱟᱨᱭᱟ ᱟᱹᱞᱩ ᱨᱮᱱᱟᱜ᱾ ᱟᱨ ᱱᱚᱣᱟ ᱫᱚ ᱪᱮᱫ? ᱱᱚᱣᱟ ᱫᱚ ᱱᱟᱣᱟ ᱢᱤᱫᱴᱟᱝ ᱡᱤᱱᱤᱥ ᱧᱮᱞ ᱠᱮᱫᱟᱹᱧ ᱛᱚ, ᱱᱚᱣᱟ ᱧᱮᱞ ᱛᱟᱵᱚᱱ ᱯᱮ ᱛᱤᱱᱟᱹᱜ ᱪᱚᱨᱚᱠ ᱧᱮᱞᱚᱜ ᱠᱟᱱᱟ, ᱯᱩᱨᱟᱹ ᱜᱳᱞ ᱜᱳᱞ ᱜᱮ ᱮᱠᱫᱚᱢ ᱯᱩᱨᱟᱹ᱾ ᱱᱚᱜᱼᱚᱭ᱾ ᱟᱯᱮ ᱧᱮᱞ ᱟᱠᱟᱫ ᱯᱮ ᱫᱚᱠᱟᱱ ᱠᱚᱨᱮ ᱢᱚᱛᱷᱩᱨᱟ ᱠᱮᱠ ᱚᱞ ᱠᱚᱜᱼᱟ? ᱦᱮᱸ᱾ ᱩᱱᱤ ᱫᱚ ᱵᱟᱭ ᱵᱟᱲᱟᱭᱟ, ᱱᱤᱛ ᱫᱷᱟᱹᱵᱤᱡ ᱵᱚᱠᱟ ᱚᱸᱰᱨᱚᱡ, ᱚᱱᱟ ᱢᱚᱛᱷᱩᱨᱟ ᱠᱮᱠ ᱜᱮ ᱟᱹᱠᱷᱨᱤᱧᱟᱭ ᱠᱟᱱᱟ ᱠᱚ᱾ ᱱᱚᱣᱟ ᱫᱚ ᱱᱟᱣᱟ ᱥᱴᱟᱭᱤᱞ ᱛᱮ ᱢᱚᱛᱷᱩᱨᱟ ᱠᱮᱠ ᱪᱮᱛᱟᱱ ᱨᱮᱫᱚ ᱪᱤᱱᱤ ᱠᱚ ᱜᱤᱰᱤ ᱜᱮᱭᱟ ᱠᱚ, ᱱᱚᱣᱟ ᱫᱚ ᱚᱱᱟ ᱪᱟᱴᱱᱤ, ᱪᱟᱴᱱᱤ ᱥᱟᱶᱛᱮ ᱠᱚ ᱮᱢ ᱟᱠᱟᱫ ᱠᱚ᱾ ᱵᱟᱥ, ᱱᱤᱛᱚᱜ ᱱᱚᱣᱟ ᱡᱚᱢ ᱟᱹᱞᱤᱧ ᱦᱟᱸᱜ᱾ ᱫᱮᱠᱷᱤ, ᱟᱢᱟᱜ ᱜᱮ ᱟᱜᱮ᱾ ᱴᱨᱟᱭ ᱢᱮ᱾ ᱠᱟᱹᱴᱤᱡ ᱪᱩᱞᱩᱝ ᱡᱚᱢ ᱢᱮ᱾ ᱦᱳᱭ᱾ ᱦᱮᱸ, ᱢᱚᱛᱷᱩᱨᱟ ᱜᱮ᱾ ᱢᱚᱛᱷᱩᱨᱟ ᱜᱮ᱾ ᱡᱟᱹᱣ, ᱪᱤᱱᱤ ᱵᱟᱠᱚ ᱢᱮᱥᱟ ᱟᱠᱟᱫ ᱠᱚ᱾ ᱦᱮᱸ᱾ ᱛᱚ ᱪᱚᱞᱚ ᱡᱚᱢ ᱞᱮᱜᱮ ᱞᱤᱧ ᱯᱷᱟᱴᱟᱯᱷᱟᱴ᱾ ᱤᱧ ᱟᱨ ᱵᱟᱝ ᱛᱟᱦᱮᱸ ᱫᱟᱲᱮᱭᱟᱜ ᱠᱟᱹᱱᱟᱹᱧ, ᱟᱹᱰᱤ ᱪᱚᱨᱚᱠ ᱣᱮᱫᱟᱨ, ᱟᱹᱰᱤ ᱪᱚᱨᱚᱠ ᱡᱚᱢᱟᱜ, ᱯᱷᱟᱴᱟᱯᱷᱟᱴ ᱡᱚᱢ ᱞᱮᱜᱮ ᱞᱤᱧ᱾ ᱰᱤᱱᱟᱨ ᱵᱟᱲᱟ ᱠᱚ ᱠᱚᱢᱯᱞᱤᱴ ᱦᱩᱭᱱᱟ, ᱱᱤᱛᱚᱜ ᱱᱚᱜᱼᱚᱭ ᱢᱚᱥᱟᱨᱤ ᱠᱷᱟᱸᱪᱟᱭᱮᱫ ᱟᱭ ᱟᱨ ᱱᱩᱭᱟᱜ ᱚᱵᱚᱥᱛᱷᱟ ᱚᱞᱨᱮᱰᱤ ᱠᱷᱟᱨᱟᱯ, ᱢᱟᱱᱮ ᱵᱮᱴᱟᱨᱤ ᱰᱟᱣᱩᱱ᱾ ᱵᱩᱡᱷᱟᱹᱣ ᱫᱟᱲᱮᱭᱟᱜ ᱠᱟᱱᱟ ᱯᱮ, ᱧᱤᱫᱟᱹ ᱞᱮᱠᱷᱟᱱ ᱢᱟ ᱵᱮᱴᱟᱨᱤ ᱰᱟᱣᱩᱱᱚᱜ ᱜᱮ ᱛᱟᱭᱟ᱾ ᱛᱚ ᱱᱚᱜᱼᱚᱭ ᱱᱤᱛᱚᱜ ᱞᱚᱞᱚ ᱫᱟᱜ ᱧᱩ ᱠᱟᱛᱮ ᱡᱟᱹᱯᱤᱫᱟᱭ ᱱᱟᱦᱟᱜ᱾ ᱱᱩᱭ ᱵᱟᱵᱟ ᱥᱮᱛᱟᱜ ᱨᱮ ᱞᱚᱞᱚ ᱫᱟᱜ ᱧᱩᱭ ᱜᱮᱭᱟᱭ, ᱟᱹᱭᱩᱵ ᱵᱮᱲᱟ ᱞᱚᱞᱚ ᱫᱟᱜ ᱧᱩᱭ ᱜᱮᱭᱟᱭ᱾ ᱦᱮᱸ, ᱱᱩᱭᱟᱜ ᱯᱩᱨᱟᱹ ᱢᱟᱱᱮ ᱨᱩᱞᱥ ᱨᱩᱴᱤᱱ ᱟᱞᱜᱟ᱾ ᱡᱮᱢᱚᱱ ᱯᱟᱨᱪᱷᱟ ᱜᱮᱭᱟᱭ, ᱡᱚᱢᱟᱜ ᱨᱮᱦᱚᱸ ᱚᱱᱠᱟ ᱯᱩᱨᱟᱹ ᱨᱮᱥᱴᱨᱤᱠᱥᱚᱱ ᱛᱟᱭ᱾ ᱠᱤᱪᱷᱩ ᱜᱷᱟᱹᱲᱤᱡ ᱞᱟᱦᱟ ᱨᱮᱜᱮ ᱧᱮᱞ ᱠᱮᱜᱼᱟ ᱯᱮ, ᱠᱟᱹᱴᱤᱡ ᱵᱮᱸᱜᱟᱲ ᱵᱷᱟᱹᱡᱤ ᱠᱚ ᱡᱚᱢ ᱠᱮᱜᱼᱟᱭ᱾ ᱚᱱᱟ ᱠᱷᱟᱹᱛᱤᱨ ᱛᱮ, ᱚᱱᱟ ᱠᱷᱟᱹᱛᱤᱨ ᱛᱮ ᱞᱚᱞᱚ ᱫᱟᱜ ᱛᱮᱦᱮᱧ ᱠᱟᱹᱴᱤᱡ ᱜᱚᱲᱵᱚᱲ ᱟᱠᱟᱱ ᱛᱟᱭᱟ᱾ ᱟᱨ ᱪᱩᱨᱟᱱ ᱯᱷᱩᱨᱟᱱ ᱠᱚ ᱡᱚᱢᱟ᱾ ᱦᱮᱸ, ᱦᱮᱸ᱾ ᱦᱟᱸᱰᱮ, ᱦᱟᱸᱰᱮ, ᱦᱟᱸᱰᱮ᱾ ᱚᱠᱟᱨᱮ? ᱚ ᱦᱚᱸ᱾ ᱛᱚ ᱱᱚᱜᱼᱚᱭ ᱟᱡᱟᱜ ᱨᱟᱱ ᱧᱮᱞ ᱛᱟᱵᱚᱱ ᱯᱮ᱾ ᱦᱳᱭ, ᱤᱧᱟᱹᱜ ᱦᱟᱲᱟᱢ ᱤᱫᱤᱭᱮᱱ ᱥᱮ, ᱟᱨ ᱢᱟᱲᱟᱝ ᱞᱮᱠᱟ ᱫᱚ, ᱰᱟᱺᱜᱩᱣᱟᱹ ᱞᱮᱠᱟ ᱫᱚ ᱵᱟᱝ ᱡᱮ ᱡᱟᱦᱟᱸ ᱡᱚᱢ᱾ ᱱᱩᱱᱟᱹᱜ ᱫᱚ? ᱦᱳᱭ᱾ ᱱᱚᱣᱟ ᱡᱚᱢ ᱞᱮᱠᱷᱟᱱ ᱜᱟᱯᱟ ᱥᱮᱛᱟᱜ ᱨᱮ ᱞᱟᱡ ᱴᱟ ᱯᱩᱨᱟᱹ ᱠᱞᱤᱭᱟᱨᱚᱜ ᱛᱟᱭᱟ᱾ ᱛᱟᱭ ᱛᱚ? ᱚᱱᱟ ᱪᱩᱨᱟᱹ ᱱᱚᱣᱟ ᱨᱮ ᱢᱮᱥᱟ ᱠᱟᱛᱷᱟ᱾ ᱦᱮᱸ᱾ ᱱᱚᱣᱟ ᱨᱮ ᱢᱮᱥᱟ ᱞᱮᱠᱷᱟᱱ ᱟᱹᱰᱤ ᱜᱟᱱ ᱢᱟᱱᱮ ᱵᱮᱥ ᱵᱟᱝ ᱵᱩᱡᱷᱟᱹᱜ ᱜᱮᱭᱟ? ᱵᱮᱥ ᱢᱟᱱᱮ ᱤᱱᱟᱹ ᱯᱤᱛᱟᱹ ᱢᱟᱱᱮ, ᱚᱦᱚ᱾ ᱟᱫᱚ ᱚᱱᱟ ᱯᱩᱨᱟᱹ ᱢᱤᱫ ᱜᱞᱟᱥ ᱫᱟᱜ ᱨᱮ ᱢᱮᱥᱟ ᱠᱟᱛᱮ ᱧᱩ ᱠᱟᱛᱷᱟ ᱥᱮ? ᱟᱨ ᱚᱱᱟ ᱠᱷᱟᱹᱛᱤᱨ ᱛᱮ ᱟᱢ ᱱᱚᱝᱠᱟ ᱧᱩᱭ ᱜᱮᱭᱟᱢ᱾ ᱟᱫᱚ ᱥᱤᱫᱷᱟᱹ ᱢᱚᱪᱟ ᱨᱮ ᱜᱤᱰᱤ ᱞᱮᱠᱷᱟᱱ ᱚᱸᱰᱮ ᱜᱮ ᱜᱩᱲᱤ ᱜᱚᱫ ᱠᱟᱜ ᱜᱮ ᱧᱩ᱾ ᱢᱟᱱᱮ ᱢᱤᱫᱴᱟᱝ ᱰᱷᱚᱸᱠ ᱨᱮᱜᱮ ᱦᱩᱭᱩᱜᱼᱟ᱾ ᱦᱳᱭ᱾ ᱱᱚᱸᱰᱮ ᱫᱚ ᱯᱩᱨᱟᱹ ᱧᱩ ᱞᱮᱠᱷᱟᱱ ᱟᱨ ᱵᱟᱝ ᱜᱟᱱᱚᱜᱼᱟ᱾ ᱯᱨᱚᱛᱷᱚᱢ ᱯᱨᱚᱛᱷᱚᱢ ᱟᱢ ᱴᱨᱟᱭ ᱞᱮᱢ ᱵᱟᱝ ᱢᱤᱫ ᱡᱟᱭᱜᱟ ᱵᱟᱨ ᱡᱟᱭᱜᱟ᱾ ᱪᱚᱞᱚ, ᱰᱤᱱᱟᱨ ᱢᱟ ᱠᱚᱢᱯᱞᱤᱴ᱾ ᱤᱧᱟᱹᱜ ᱟᱹᱣᱨᱤ ᱰᱤᱱᱟᱨᱚᱜ ᱛᱤᱧᱟ ᱱᱟᱦᱟᱜ, ᱤᱧ ᱫᱚ ᱞᱮᱴ ᱜᱤᱧ᱾ ᱩᱱᱤ ᱫᱚ ᱵᱟᱵᱟ᱾ ᱦᱮᱸ᱾ ᱟᱨ ᱱᱤᱛᱚᱜ ᱡᱟᱹᱥᱛᱤ ᱴᱟᱭᱤᱢ ᱵᱟᱝ ᱦᱩᱭ ᱠᱟᱱᱟ᱾ ᱛᱤᱱᱟᱹᱜ ᱦᱩᱭ ᱠᱟᱱᱟ ᱫᱮᱠᱷᱟᱭ ᱛᱤᱧ ᱴᱟᱭᱤᱢ᱾ ᱡᱟᱹᱥᱛᱤ ᱵᱟᱝ ᱴᱟᱭᱤᱢ ᱦᱩᱭ ᱟᱠᱟᱱᱟ᱾ ᱦᱮᱸ ᱡᱮ ᱫᱮᱠᱷᱟᱭ ᱛᱤᱧ᱾ 8ᱴᱟ ᱨᱮ ᱡᱟᱹᱯᱤᱫ ᱠᱟᱛᱷᱟ᱾ ᱧᱮᱞ ᱛᱟᱵᱚᱱ ᱯᱮ᱾ ᱧᱮᱞᱚᱜ ᱠᱟᱱᱟ ᱡᱮ᱾ ᱦᱮᱸ, ᱱᱚᱣᱟ 9:30 ᱵᱟᱡᱟᱜ ᱠᱟᱱᱟ᱾ ᱛᱚ᱾ 9:30 ᱜᱮ ᱵᱟᱡᱟᱜ ᱠᱟᱱᱟ᱾ ᱛᱟ ᱦᱚᱸ ᱞᱮᱴ ᱟᱠᱟᱱᱟ᱾ ᱩᱱᱤ 8:30 ᱨᱮ ᱢᱮᱛᱟᱹᱧ ᱠᱟᱱᱟ ᱡᱟᱹᱯᱤᱫ᱾ ᱜᱩᱴᱮ ᱫᱷᱟᱹᱵᱤᱡ ᱠᱚᱭᱚᱜ ᱦᱚᱲ᱾ ᱠᱤ ᱠᱚᱨᱪᱚ ᱪᱚᱱᱟ ᱠᱟᱡᱚ᱾ ᱟᱦᱟ᱾ ᱛᱚ ᱪᱚᱞᱚ, ᱴᱟᱴᱟ, ᱜᱩᱰ ᱱᱟᱭᱤᱴ ᱢᱮ᱾ ᱟᱢᱟᱜ ᱯᱟᱥᱴᱟ ᱠᱷᱚᱱ ᱜᱮ᱾ ᱯᱩᱨᱟᱹ ᱡᱳᱥ ᱟᱛᱮ ᱠᱚᱨᱟᱣ ᱢᱮ, ᱫᱷᱤᱢᱤ ᱫᱷᱤᱢᱤ ᱫᱚ ᱵᱟᱝᱟ᱾ ᱟᱪᱪᱷᱟ, ᱪᱚᱞᱚ, ᱴᱷᱤᱠ ᱦᱮ᱾ ᱣᱟᱱ, ᱴᱩ, ᱛᱷᱨᱤ, ᱥᱴᱟᱨᱴ᱾ ᱚᱱᱟ ᱫᱚ ᱵᱟᱝ ᱜᱟᱱᱚᱜᱼᱟ᱾ ᱵᱞᱚᱜ ᱢᱟ ᱱᱩᱭ ᱜᱮ ᱮᱛᱚᱦᱚᱵ ᱞᱮᱜᱼᱟᱭ᱾ ᱦᱮᱸ᱾ ᱟᱨ ᱤᱧ ᱦᱚᱸ ᱵᱟᱝ ᱧᱮᱞ ᱟᱠᱟᱫ ᱤᱧ ᱦᱟᱸᱜ ᱵᱞᱚᱜ ᱩᱱᱤ ᱪᱮᱫ ᱪᱮᱫ ᱠᱚ ᱠᱚᱨᱟᱣ ᱟᱠᱟᱫ, ᱩᱱᱤ ᱜᱮ ᱛᱟᱦᱮᱸ ᱞᱮᱱᱟᱭ᱾ ᱟᱨ ᱤᱧ ᱢᱟ ᱠᱟᱹᱢᱤ ᱛᱮ ᱩᱴᱷᱟᱹᱣ ᱞᱮᱱᱟᱹᱧ, ᱦᱮᱡ ᱛᱮᱫᱚ ᱧᱮᱞ ᱠᱮᱫᱟᱹᱧ ᱡᱮ ᱩᱱᱤ ᱢᱤᱫᱴᱤᱡ ᱵᱞᱚᱜ ᱠᱚᱱᱴᱤᱱᱤᱭᱩ ᱟᱠᱟᱫ᱾ ᱛᱚ ᱡᱚᱢᱟᱜ ᱨᱮᱜᱮ ᱛᱮᱦᱮᱧ ᱯᱷᱳᱠᱟᱥ ᱛᱟᱦᱮᱸ ᱞᱮᱱᱟ᱾ ᱟᱨ ᱱᱤᱛᱚᱜ ᱫᱚ ᱚᱱᱠᱟ ᱡᱚᱢᱟᱜ ᱪᱮᱫ ᱦᱚᱸ ᱵᱟᱝ ᱠᱷᱟᱥ ᱛᱟᱦᱮᱸ ᱞᱮᱱᱟ, ᱚᱱᱟ ᱠᱷᱟᱹᱛᱤᱨ ᱵᱟᱭ ᱨᱮᱠᱚᱨᱰᱤᱝ ᱟᱠᱟᱫᱼᱟᱭ᱾ ᱡᱟᱥᱴ ᱢᱤᱫᱴᱤᱡ ᱰᱟᱞᱢᱟ ᱴᱟᱭᱤᱯ ᱨᱮᱜᱮ ᱛᱟᱦᱮᱸ ᱞᱮᱱᱟ, ᱠᱷᱟᱹᱞᱤ ᱰᱟᱹᱞᱤ ᱛᱮ ᱵᱟᱭ ᱜᱤᱰᱤ ᱟᱠᱟᱫᱼᱟᱭ᱾ ᱛᱚ ᱢᱟ ᱛᱚᱵᱮ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱱᱚᱝᱠᱟ ᱜᱮ ᱦᱩᱰᱤᱧ ᱦᱩᱰᱤᱧ ᱱᱟᱦᱟᱜ ᱵᱷᱤᱰᱤᱭᱳ ᱟᱹᱜᱩᱭᱟᱞᱤᱧ, ᱡᱟᱹᱥᱛᱤ ᱱᱤᱛᱚᱜ ᱪᱮᱫ ᱦᱚᱸ ᱵᱟᱹᱪᱩᱜ᱾ ᱚᱠᱟ ᱥᱮᱱ ᱱᱩᱭ ᱵᱟᱭ ᱪᱟᱞᱟᱣ ᱫᱟᱲᱮᱭᱟᱜ ᱠᱟᱱᱟᱭ ᱟᱨ ᱤᱧ ᱦᱚᱸ ᱵᱟᱝ ᱤᱫᱤ ᱫᱟᱲᱮᱭᱟᱭ ᱠᱟᱹᱱᱟᱹᱧ᱾ ᱛᱚ ᱮᱠᱞᱟ ᱤᱧ ᱦᱚᱸ ᱫᱟᱬᱟᱱ ᱦᱚᱲ ᱵᱟᱝ ᱠᱟᱹᱱᱟᱹᱧ᱾ ᱛᱚ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱱᱚᱝᱠᱟ ᱜᱮ ᱥᱟᱶᱛᱮ ᱛᱟᱦᱮᱱ ᱛᱟᱵᱚᱱ ᱯᱮ, ᱟᱯᱮ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱵᱟᱭ ᱵᱟᱭ, ᱴᱟᱴᱟ, ᱥᱟᱹᱜᱩᱱ ᱧᱤᱫᱟᱹ᱾ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱵᱟᱭ ᱵᱟᱭ᱾ ᱴᱟᱴᱟ᱾